ᱟᱢ ᱥᱟᱱᱛᱤ᱾ 10/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱤᱨᱡᱚᱱᱤᱭᱟᱹ ᱡᱤᱣᱤ ᱟᱯᱟᱛ, ᱜᱮᱭᱟᱱ, ᱜᱩᱱ, ᱨᱟᱹᱥᱠᱟᱹ ᱨᱤᱱᱤᱡ ᱫᱟᱨᱦᱟ, ᱟᱡ ᱨᱮᱱ ᱴᱤᱰᱟᱹᱜ ᱡᱤᱣᱤ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢᱟᱜ ᱫᱚ ᱜᱚᱡ ᱠᱚᱜ ᱡᱚᱱᱚᱢ ᱠᱟᱱᱟ᱾ ᱟᱢ ᱫᱚ ᱤᱥᱥᱚᱨ ᱵᱟᱵᱟ ᱴᱷᱮᱱ ᱛᱷᱩᱢ ᱮᱢ ᱦᱟᱛᱟᱣ ᱮᱫᱼᱟ᱾ ᱟᱢ ᱫᱚ ᱤᱥᱥᱚᱨ ᱵᱟᱵᱟ ᱴᱷᱮᱱ ᱛᱷᱩᱢ ᱮᱢ ᱦᱟᱛᱟᱣᱮᱫᱼᱟ᱾ ᱟᱢ ᱫᱚ ᱟᱹᱰᱤ ᱢᱟᱨᱟᱝ ᱞᱚᱴᱟᱨᱤᱢ ᱧᱟᱢ ᱟᱠᱟᱣᱱᱟ᱾ ᱚᱱᱟᱛᱮ ᱟᱛᱷᱟᱢ ᱠᱩᱥᱤ ᱨᱮ ᱛᱟᱦᱮᱱ ᱢᱮ᱾ ᱫᱩᱞᱟᱹᱲ ᱵᱮᱴᱟ, ᱟᱢᱟᱜ ᱫᱚ ᱜᱚᱡ ᱠᱚᱜ ᱡᱚᱱᱚᱢ ᱠᱟᱱᱟ᱾ ᱟᱢ ᱫᱚ ᱤᱥᱥᱚᱨ ᱢᱟᱨᱟᱝ ᱵᱩᱨᱩ ᱵᱟᱵᱟ ᱴᱷᱮᱱ ᱛᱷᱩᱢ ᱮᱢ ᱦᱟᱛᱟᱣᱮᱫᱼᱟ᱾ ᱟᱢ ᱫᱚ ᱟᱹᱰᱤ ᱢᱟᱨᱟᱝ ᱞᱚᱴᱟᱨᱤᱢ ᱧᱟᱢ ᱟᱠᱟᱣᱱᱟ᱾ ᱚᱱᱟᱛᱮ ᱟᱛᱷᱟᱢ ᱠᱩᱥᱤ ᱨᱮ ᱛᱟᱦᱮᱱ ᱢᱮ᱾ ᱠᱩᱠᱞᱤ, ᱟᱢ ᱛᱮᱫ ᱛᱮ ᱟᱢ ᱜᱮ ᱚᱠᱟᱴᱟᱜ ᱵᱩᱡᱷᱟᱹᱣ ᱮᱢ ᱮᱢᱟᱭᱟ ᱛᱚ ᱪᱤᱱᱛᱟᱹ ᱢᱩᱪᱟᱹᱫ ᱩᱛᱟᱹᱨᱚᱜᱼᱟ, ᱨᱟᱹᱜᱤ ᱦᱚᱸ ᱪᱟᱞᱟᱣ ᱩᱛᱟᱹᱨᱚᱜᱼᱟ? ᱟᱢ ᱛᱮᱫ ᱛᱮ ᱟᱢ ᱜᱮ ᱚᱠᱟᱴᱟᱜ ᱵᱩᱡᱷᱟᱹᱣ ᱮᱢ ᱮᱢᱟᱭᱟ ᱛᱚ ᱪᱤᱱᱛᱟᱹ ᱢᱩᱪᱟᱹᱫ ᱩᱛᱟᱹᱨᱚᱜᱼᱟ, ᱨᱟᱹᱜᱤ ᱦᱚᱸ ᱪᱟᱞᱟᱣ ᱩᱛᱟᱹᱨᱚᱜᱼᱟ? ᱛᱮᱞᱟ, ᱤᱧ ᱫᱚ ᱤᱥᱥᱚᱨᱤᱡ, ᱢᱮᱱᱮᱫ ᱢᱟᱨᱟᱝ ᱵᱩᱨᱩᱭᱤᱡ ᱜᱤᱫᱟᱹᱨ ᱠᱟᱹᱱᱟᱹᱧ᱾ ᱤᱧ ᱢᱟ ᱵᱟᱵᱟ ᱥᱚᱢᱟᱱ ᱢᱤᱴᱷᱟᱹ ᱵᱮᱱᱟᱣ ᱦᱩᱭᱩᱜ ᱛᱤᱧᱟ᱾ ᱡᱮᱞᱮᱠᱟ ᱵᱟᱵᱟ ᱢᱤᱴᱷᱟᱹ ᱨᱩᱯ ᱛᱮᱭ ᱵᱩᱡᱷᱟᱹᱣ ᱵᱚᱱᱟ, ᱵᱟᱝ ᱮ ᱨᱟᱹᱜᱤᱜᱼᱟ, ᱟᱹᱰᱤ ᱫᱩᱞᱟᱹᱲ ᱨᱤᱱᱤᱡ ᱠᱟᱱᱟᱭ᱾ ᱱᱚᱝᱠᱟ ᱜᱮ ᱟᱵᱚ ᱦᱚᱸ ᱟᱵᱚ ᱟᱵᱚ ᱨᱮ ᱢᱤᱴᱷᱟᱹ ᱛᱟᱦᱮᱱ ᱦᱩᱭ ᱟᱵᱚᱱᱟ᱾ ᱟᱹᱲᱤᱥ ᱟᱹᱯᱟᱹᱲᱤᱥ ᱟᱹᱱᱤᱡ ᱟᱞᱚᱢ ᱵᱮᱱᱟᱜᱼᱟ᱾ ᱪᱮᱫᱟᱜ ᱥᱮ ᱵᱟᱲᱟᱭᱟᱢ, ᱡᱟᱦᱟᱸ ᱴᱤᱲᱤᱡ ᱜᱮ ᱯᱟᱨᱚᱢ ᱟᱠᱟᱱᱟ, ᱚᱱᱟ ᱫᱚ ᱰᱨᱟᱢᱟ ᱨᱮ ᱯᱟᱴ ᱛᱟᱦᱮᱸ ᱠᱟᱱᱟ᱾ ᱪᱮᱫᱟᱜ ᱥᱮ ᱵᱟᱰᱟᱭᱟᱢ, ᱡᱟᱦᱟᱸ ᱴᱤᱲᱤᱡ ᱜᱮ ᱯᱟᱨᱚᱢ ᱟᱠᱟᱱᱟ, ᱚᱱᱟ ᱫᱚ ᱰᱨᱟᱢᱟ ᱨᱮ ᱯᱟᱴ ᱛᱟᱦᱮᱸ ᱠᱟᱱᱟ᱾ ᱪᱮᱫ ᱨᱮᱱᱟᱜ ᱮᱢ ᱪᱤᱱᱛᱟᱹᱜᱼᱟ? ᱱᱚᱝᱠᱟ ᱱᱚᱝᱠᱟ ᱜᱮ ᱟᱢ ᱛᱮᱫ ᱛᱮ ᱟᱢ ᱵᱩᱡᱷᱟᱹᱣ ᱢᱮ, ᱛᱚ ᱪᱤᱱᱛᱟᱹ ᱪᱟᱵᱟ ᱩᱛᱟᱹᱨᱚᱜᱼᱟ, ᱨᱟᱹᱜᱤ ᱟᱹᱰᱤ ᱥᱟᱺᱜᱤᱧ ᱧᱤᱨ ᱩᱛᱟᱹᱨᱚᱜᱼᱟ᱾ ᱥᱮᱨᱮᱧ ᱢᱮᱱᱟᱜᱼᱟ, ᱱᱚᱣᱟ ᱜᱮ ᱥᱟᱡᱟᱣ ᱠᱟᱱᱟ ᱱᱤᱛᱟᱜ, ᱱᱚᱣᱟ ᱜᱮ ᱥᱟᱡᱟᱣ ᱠᱟᱱᱟ ᱱᱤᱛᱟᱜ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱟᱢᱟᱜ ᱛᱟᱲᱟᱢ ᱵᱟ ᱫᱮᱵᱤ ᱜᱩᱱ ᱠᱚᱛᱮ ᱵᱟᱵᱟᱦᱟᱜ ᱧᱩᱢ ᱧᱩᱛᱩᱢ ᱥᱟᱦᱟᱨ ᱢᱮ᱾ ᱵᱟᱹᱲᱤᱡ ᱜᱩᱱ ᱠᱚ ᱚᱰᱚᱠ ᱜᱤᱰᱤ ᱢᱮ᱾ ᱟᱢᱟᱜ ᱛᱟᱲᱟᱢ ᱵᱟ ᱫᱮᱵᱤ ᱜᱩᱱ ᱠᱚᱛᱮ ᱵᱟᱵᱟᱦᱟᱜ ᱧᱩᱢ ᱧᱩᱛᱩᱢ ᱥᱟᱦᱟᱨ ᱢᱮ᱾ ᱵᱟᱹᱲᱤᱡ ᱜᱩᱱ ᱠᱚ ᱚᱰᱚᱠ ᱜᱤᱰᱤ ᱠᱟᱜ ᱢᱮ᱾ ᱫᱚᱥᱟᱨ, ᱱᱚᱣᱟ ᱢᱟᱨᱮ ᱟᱡᱟᱨᱤᱭᱟᱹ ᱦᱚᱲᱢᱚ ᱫᱚ ᱥᱮ ᱦᱚᱲᱢᱚ ᱨᱩᱯ ᱨᱮ ᱢᱟᱭᱟ ᱟᱞᱚᱢ ᱫᱚᱦᱚᱭᱟ᱾ ᱱᱚᱣᱟ ᱢᱟᱨᱮ ᱟᱡᱟᱨᱤᱭᱟᱹ ᱦᱚᱲᱢᱚ ᱫᱚ ᱥᱮ ᱦᱚᱲᱢᱚ ᱨᱩᱯ ᱨᱮ ᱢᱟᱭᱟ ᱟᱞᱚᱢ ᱫᱚᱦᱚᱭᱟ᱾ ᱱᱟᱣᱟᱱᱟᱜ ᱥᱚᱛ ᱡᱩᱜᱽ ᱨᱮᱱᱟᱜ ᱦᱚᱲᱢᱚ ᱜᱮ ᱩᱭᱦᱟᱹᱨ ᱢᱮ᱾ ᱥᱩᱫᱷᱚᱛᱟ ᱨᱮᱱᱟᱜ ᱜᱩᱯᱛᱚ ᱜᱚᱲᱚ ᱮᱢᱚᱜ ᱢᱮ᱾ ᱥᱩᱫᱷᱚᱛᱟ ᱨᱮᱱᱟᱜ ᱜᱩᱯᱛᱚ ᱜᱚᱲᱚ ᱮᱢᱚᱜ ᱢᱮ᱾ ᱛᱷᱩᱢ, ᱡᱤᱣᱤ ᱫᱟᱲᱮ ᱨᱮᱱᱟᱜ ᱫᱟᱲᱮ ᱛᱟᱞᱟᱛᱮ ᱥᱟᱺᱜᱤᱧ ᱨᱮᱱ ᱡᱤᱣᱤ ᱠᱚᱦᱚᱸ ᱥᱳᱨ ᱨᱮ ᱛᱟᱦᱮᱱ ᱟᱱ ᱠᱚ ᱟᱹᱭᱠᱟᱹᱣ ᱟᱹᱱᱤᱡ ᱟᱭᱳ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱡᱤᱣᱤ ᱫᱟᱲᱮ ᱨᱮᱱᱟᱜ ᱫᱟᱲᱮ ᱛᱟᱞᱟᱛᱮ ᱥᱟᱺᱜᱤᱧ ᱨᱮᱱ ᱡᱤᱣᱤ ᱠᱚᱦᱚᱸ ᱥᱳᱨ ᱨᱮ ᱛᱟᱦᱮᱱᱟᱱ ᱠᱚ ᱟᱹᱭᱠᱟᱹᱣ ᱟᱹᱱᱤᱡ ᱟᱭᱳ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱡᱮᱞᱮᱠᱟ, ᱥᱟᱭᱮᱱᱥ ᱠᱚᱣᱟᱜ ᱡᱚᱱᱛᱨᱚ ᱡᱤᱱᱤᱥ ᱠᱚ ᱛᱟᱞᱟᱛᱮ ᱥᱟᱺᱜᱤᱧ ᱨᱮᱱᱟᱜ ᱡᱷᱚᱛᱚ ᱞᱮᱠᱟᱱ ᱡᱟᱭ ᱡᱤᱱᱤᱥ ᱠᱚ ᱥᱩᱨ ᱨᱮ ᱧᱮᱞᱚᱜᱼᱟ, ᱥᱮ ᱥᱩᱨ ᱨᱮᱠᱚ ᱧᱮᱞ ᱧᱟᱢᱟ, ᱡᱮᱞᱮᱠᱟ ᱥᱟᱶᱨᱮ ᱛᱟᱦᱮᱱᱟᱱ ᱠᱚ ᱥᱟᱹᱨᱤ ᱵᱩᱫᱽᱫᱷᱤ ᱛᱟᱞᱟᱛᱮ ᱥᱟᱺᱜᱤᱧ ᱨᱮᱱᱟᱜ ᱡᱤᱱᱤᱥ ᱠᱚᱦᱚᱸ ᱥᱩᱨ ᱨᱮ ᱟᱹᱭᱠᱟᱹᱣ ᱮᱢ ᱫᱟᱲᱮᱭᱟᱜᱼᱟ᱾ ᱥᱟᱶᱨᱮ ᱛᱟᱦᱮᱱᱟᱱ ᱠᱚ ᱥᱟᱹᱨᱤ ᱵᱩᱫᱽᱫᱷᱤ ᱛᱟᱞᱟᱛᱮ ᱥᱟᱺᱜᱤᱧ ᱨᱮᱱᱟᱜ ᱡᱤᱱᱤᱥ ᱠᱚ ᱥᱩᱨ ᱨᱮ ᱟᱹᱭᱠᱟᱹᱣ ᱮᱢ ᱫᱟᱲᱮᱭᱟᱜᱼᱟ, ᱡᱮᱞᱮᱠᱟ ᱥᱟᱶᱨᱮ ᱛᱟᱦᱮᱱ ᱟᱹᱱᱤᱡ ᱡᱤᱱᱤᱥ ᱠᱚ ᱯᱩᱥᱴᱟᱹᱣ ᱧᱮᱞ ᱨᱮ ᱞᱟᱹᱭ ᱛᱮ ᱥᱚᱯᱚᱦᱚᱫ ᱮᱢᱚᱜ ᱟᱨ ᱥᱚᱯᱚᱦᱚᱫ ᱮᱢ ᱦᱟᱛᱟᱣᱟ᱾ ᱞᱟᱹᱭ ᱛᱮ ᱯᱩᱥᱴᱟᱹᱣ ᱧᱮᱞ ᱨᱮ ᱞᱟᱹᱭ ᱛᱮ ᱥᱚᱯᱚᱦᱚᱫ ᱮᱢᱚᱜ ᱟᱨ ᱥᱚᱯᱚᱦᱚᱫ ᱮᱢ ᱦᱟᱛᱟᱣᱟ᱾ ᱱᱚᱝᱠᱟᱱ ᱡᱤᱣᱤ ᱫᱟᱲᱮ ᱨᱮᱱᱟᱜ ᱫᱟᱲᱮ ᱛᱟᱞᱟᱛᱮ ᱥᱟᱺᱜᱤᱧ ᱨᱮ ᱛᱟᱦᱮᱱᱟᱱ ᱡᱤᱣᱤ ᱠᱚ ᱥᱩᱨ ᱨᱮᱱᱟᱜ ᱟᱹᱭᱠᱟᱹᱣ ᱠᱚᱨᱟᱣ ᱚᱪᱚ ᱫᱟᱲᱮᱭᱟᱠᱚᱣᱟᱢ᱾ ᱥᱩᱢᱩᱝ ᱱᱚᱣᱟ ᱠᱷᱟᱹᱛᱤᱨ ᱜᱮ ᱢᱟᱪᱮᱫ ᱥᱟᱱᱟᱢ ᱫᱟᱲᱮᱭᱟᱱᱤᱡ ᱯᱩᱨᱟᱹ ᱟᱨ ᱯᱩᱨᱟᱹᱴᱟ ᱩᱭᱦᱟᱹᱨ ᱨᱮ ᱛᱷᱤᱨ ᱛᱟᱦᱮᱱ ᱢᱮ ᱟᱨ ᱩᱭᱦᱟᱹᱨ ᱫᱟᱲᱮ ᱠᱚ ᱨᱮᱱᱟᱜ ᱥᱟᱨᱪᱟ ᱵᱮᱱᱟᱣ ᱢᱮ᱾ ᱩᱭᱦᱟᱹᱨ ᱫᱟᱲᱮ ᱠᱚ ᱥᱟᱨᱪᱟ ᱵᱮᱱᱟᱣ ᱢᱮ᱾ ᱥᱩᱢᱩᱝ ᱱᱚᱣᱟ ᱠᱷᱟᱹᱛᱤᱨ ᱢᱟᱪᱮᱫ ᱥᱟᱱᱟᱢ ᱫᱟᱲᱮᱭᱟᱱᱤᱡ ᱯᱩᱨᱟᱹᱣ ᱟᱨ ᱯᱩᱨᱟᱹᱴᱟ ᱩᱭᱦᱟᱹᱨ ᱨᱮ ᱛᱷᱤᱨ ᱛᱟᱦᱮᱱ ᱢᱮ ᱟᱨ ᱩᱭᱦᱟᱹᱨ ᱫᱟᱲᱮ ᱨᱮᱱᱟᱜ ᱥᱟᱨᱪᱟ ᱵᱮᱱᱟᱣ ᱢᱮ᱾ ᱩᱭᱦᱟᱹᱨ ᱫᱟᱲᱮ ᱠᱚ ᱥᱟᱨᱪᱟ ᱵᱮᱱᱟᱣ ᱢᱮ᱾ ᱦᱤᱛᱞᱟᱹᱭ, ᱟᱢᱟᱜ ᱡᱷᱚᱛᱚ ᱩᱱᱩᱭᱦᱟᱹᱨ ᱜᱮ ᱨᱚᱲ ᱟᱨ ᱠᱟᱹᱢᱤ ᱛᱟᱞᱟᱛᱮ ᱮᱴᱟᱜ ᱠᱚ ᱨᱟᱹᱥᱠᱟᱹ ᱮᱢᱚᱜ ᱟᱹᱱᱤᱡ ᱜᱮ ᱥᱟᱨᱪᱟ ᱨᱟᱹᱥᱠᱟᱹ ᱨᱩᱥᱤᱠᱟ᱾ ᱟᱢᱟᱜ ᱡᱷᱚᱛᱚ ᱩᱱᱩᱭᱦᱟᱹᱨ ᱜᱮ ᱨᱚᱲ ᱟᱨ ᱠᱟᱹᱢᱤ ᱛᱟᱞᱟᱛᱮ ᱮᱴᱟᱜ ᱠᱚ ᱨᱟᱹᱥᱠᱟᱹ ᱮᱢᱚᱜ ᱟᱹᱱᱤᱡ ᱜᱮ ᱥᱟᱨᱪᱟ ᱨᱟᱹᱥᱠᱟᱹ ᱨᱩᱥᱤᱠᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾